456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱱᱤᱛᱚᱜ ᱫᱚ ᱟᱸᱡᱚᱢ ᱯᱮ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱢᱩᱝᱞᱤ ᱢᱩᱨᱢᱩ ᱟᱨ ᱥᱟᱹᱫᱷᱩᱢᱩᱱᱤ ᱥᱚᱨᱮᱱ᱾ ᱟᱨ ᱱᱤᱭᱟᱹ ᱥᱮᱨᱮᱧ ᱨᱮᱱᱟᱜ ᱮᱛᱚᱦᱚᱵ ᱫᱚ ᱟᱞᱮ ᱪᱷᱟᱴᱠᱟ ᱨᱮᱢᱟ ᱡᱚᱲᱛᱮ ᱦᱮᱸᱥᱟᱜ ᱫᱟᱨᱮ᱾ ᱟᱞᱮ ᱪᱷᱟᱴᱠᱟ ᱨᱮᱢᱟ ᱡᱚᱲᱛᱮ ᱦᱮᱸᱥᱟᱜ ᱫᱟᱨᱮ᱾ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱱᱤᱭᱟᱹ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱩᱝᱞᱤ ᱢᱩᱨᱢᱩ ᱟᱨ ᱥᱟᱹᱫᱷᱩᱢᱩᱱᱤ ᱥᱚᱨᱮᱱ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱤᱫᱤ ᱠᱟᱛᱮ ᱯᱚᱱᱚᱛ ᱨᱤᱱᱤᱡ ᱢᱚᱱᱛᱨᱤ ᱟᱠᱷᱤᱞ ᱜᱤᱨᱤ ᱦᱟᱜ ᱚᱯᱚᱢᱟᱱ ᱞᱮᱠᱟᱱᱟᱜ ᱠᱟᱛᱷᱟ ᱯᱟᱥᱱᱟᱣ ᱟᱠᱟᱱ ᱛᱮ ᱨᱟᱡᱽᱟᱹᱨᱤ ᱨᱮᱱᱟᱜ ᱞᱚᱞᱚ ᱩᱨᱜᱩᱢ ᱯᱟᱹᱨᱯᱟᱹᱣ ᱟᱠᱟᱱᱟ᱾ ᱱᱚᱱᱫᱤᱜᱨᱟᱢ ᱨᱮᱱᱟᱜ ᱢᱤᱫ ᱡᱚᱢᱮᱞᱟᱭ ᱨᱮ ᱟᱠᱷᱤᱞ ᱜᱤᱨᱤ ᱫᱚ ᱮᱴᱟᱜ ᱞᱮᱠᱟᱱ ᱠᱟᱛᱷᱟᱭ ᱢᱮᱱ ᱟᱠᱟᱫᱼᱟ ᱢᱮᱱᱛᱮ ᱵᱷᱤᱰᱤᱭᱳ ᱨᱮ ᱩᱪᱷᱟᱹᱱ ᱟᱠᱟᱱᱟ᱾ ᱛᱟᱞᱢᱟ ᱢᱚᱱᱛᱨᱤ ᱯᱩᱨᱩᱫᱷᱩᱞ ᱵᱤᱡᱮᱯᱤ ᱱᱮᱛᱟ ᱢᱟᱱᱚᱛᱟᱱ ᱚᱨᱡᱩᱱ ᱢᱩᱱᱰᱟ ᱫᱚ ᱛᱨᱤᱱᱢᱩᱞ ᱠᱚᱝᱜᱨᱮᱥ ᱱᱮᱛᱟᱣᱟᱜ ᱱᱚᱝᱠᱟᱱ ᱟᱯᱚᱛᱛᱤ ᱞᱮᱠᱟᱱᱟᱜ ᱠᱟᱛᱷᱟ ᱨᱮ ᱟᱹᱰᱤ ᱟᱸᱴ ᱵᱮᱠᱩᱥᱤ ᱥᱚᱫᱚᱨ ᱟᱠᱟᱫᱟ᱾ ᱱᱟᱣᱟ ᱫᱤᱞᱞᱤ ᱨᱮ ᱢᱟᱱᱚᱛᱟᱱ ᱢᱩᱱᱰᱟ ᱫᱚᱭ ᱢᱮᱱ ᱠᱮᱫᱟ, ᱱᱚᱝᱠᱟᱱ ᱠᱟᱛᱷᱟ ᱢᱮᱱ ᱠᱟᱛᱮ ᱱᱩᱭ ᱱᱮᱛᱟ ᱫᱚ ᱫᱤᱥᱚᱢ ᱨᱮᱱᱟᱜ ᱥᱚᱝᱵᱤᱫᱷᱟᱱᱤᱠ ᱢᱩᱠᱷᱤᱭᱟᱹ ᱥᱟᱶ ᱵᱷᱟᱨᱚᱛ ᱨᱮᱱᱟᱜ ᱢᱟᱹᱱ ᱮ ᱠᱷᱟᱴᱚ ᱟᱠᱟᱫᱼᱟ᱾ ᱟᱹᱰᱤ ᱩᱥᱟᱹᱨᱟ ᱟᱠᱷᱤᱞ ᱜᱤᱨᱤ ᱵᱤᱨᱩᱫᱽ ᱨᱮ ᱵᱮᱵᱚᱥᱛᱷᱟ ᱦᱟᱛᱟᱣ ᱞᱟᱹᱜᱤᱫ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱴᱷᱮᱡ ᱫᱟᱹᱵᱤ ᱟᱠᱟᱫᱟᱭ᱾ ᱵᱤᱡᱮᱯᱤ ᱯᱚᱱᱚᱛ ᱯᱟᱨᱥᱮᱛ ᱥᱩᱠᱟᱱᱛᱚ ᱢᱚᱡᱩᱢᱫᱟᱨ ᱫᱚ ᱛᱮᱦᱮᱧ ᱵᱚᱨᱫᱷᱚᱢᱟᱱ ᱨᱮ ᱫᱚᱞ ᱨᱮᱱᱟᱜ ᱠᱟᱹᱢᱤ ᱦᱚᱨᱟ ᱨᱮ ᱥᱮᱞᱮᱫ ᱠᱟᱛᱮ ᱢᱮᱱ ᱠᱮᱫᱟ, ᱱᱚᱣᱟ ᱜᱷᱚᱴᱚᱱ ᱵᱤᱨᱩᱫᱽ ᱨᱮ ᱯᱚᱱᱚᱛ ᱡᱟᱠᱟᱛ ᱨᱮ ᱯᱨᱚᱛᱤᱵᱟᱫ ᱠᱟᱹᱢᱤ ᱦᱚᱨᱟ ᱥᱟᱯᱲᱟᱣ ᱦᱩᱭᱩᱜᱼᱟ᱾ ᱥᱟᱝᱥᱚᱫ ᱥᱚᱢᱤᱛᱨᱚ ᱠᱷᱟᱱ ᱫᱚᱭ ᱢᱮᱱ ᱠᱮᱫᱟ, ᱟᱠᱷᱤᱞ ᱜᱤᱨᱤ ᱫᱚ ᱫᱤᱥᱚᱢ ᱜᱚᱢᱠᱮ ᱫᱨᱚᱯᱚᱫᱤ ᱢᱩᱨᱢᱩ ᱤᱫᱤ ᱠᱟᱛᱮ ᱡᱟᱦᱟᱸ ᱠᱟᱛᱷᱟᱭ ᱢᱮᱱ ᱟᱠᱟᱫᱟ, ᱚᱱᱟ ᱫᱚ ᱟᱹᱰᱤ ᱱᱤᱨᱜᱷᱤᱱ ᱟᱱᱟᱜ ᱠᱟᱱᱟ᱾ ᱟᱠᱷᱤᱞ ᱜᱤᱨᱤ ᱫᱚ ᱟᱡᱟᱜ ᱠᱟᱛᱷᱟ ᱞᱟᱹᱜᱤᱫ ᱤᱠᱟᱹ ᱦᱚᱸᱭ ᱠᱚᱭ ᱟᱠᱟᱫᱟ᱾ ᱯᱚᱱᱚᱛ ᱨᱤᱱᱤᱡ ᱠᱟᱨᱟ ᱢᱚᱱᱛᱨᱤ ᱟᱠᱷᱤᱞ ᱜᱤᱨᱤ ᱵᱤᱨᱩᱫᱽ ᱨᱮ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱤᱫᱤ ᱠᱟᱛᱮ ᱵᱟᱹᱲᱤᱡ ᱠᱟᱛᱷᱟᱭ ᱢᱮᱱ ᱟᱠᱟᱫ ᱞᱟᱹᱞᱤᱥ ᱛᱮ ᱡᱟᱹᱛᱤᱭᱟᱹᱨᱤ ᱛᱤᱨᱞᱟᱹ ᱠᱚᱢᱤᱥᱚᱱ ᱚᱲᱮ ᱚᱲᱯᱟᱛ ᱮ ᱧᱮᱞ ᱮᱫᱟ᱾ ᱵᱤᱡᱮᱯᱤ ᱥᱟᱝᱥᱚᱫ ᱥᱚᱢᱤᱛᱨᱚ ᱠᱷᱟᱱ ᱱᱚᱣᱟ ᱥᱟᱛᱟᱢ ᱤᱫᱤ ᱠᱟᱛᱮ ᱛᱤᱨᱞᱟᱹ ᱠᱚᱢᱤᱥᱚᱱ ᱴᱷᱮᱱ ᱪᱤᱴᱷᱤᱭ ᱚᱞ ᱟᱠᱟᱫᱟ᱾ ᱤᱱᱟᱹ ᱛᱟᱭᱚᱢ ᱠᱚᱢᱤᱥᱚᱱ ᱴᱷᱮᱱ ᱨᱤᱱᱤᱡ ᱪᱮᱭᱟᱨᱯᱟᱨᱥᱚᱱ ᱨᱮᱠᱷᱟ ᱥᱚᱨᱢᱟ ᱢᱮᱱ ᱟᱠᱟᱫᱟᱭ, ᱥᱟᱛᱟᱢ ᱤᱫᱤ ᱠᱟᱛᱮ ᱚᱲᱮ ᱚᱲᱯᱟᱛ ᱮ ᱧᱮᱞ ᱮᱫᱟ᱾ ᱱᱚᱣᱟ ᱤᱫᱤ ᱠᱟᱛᱮ ᱟᱠᱷᱤᱞ ᱵᱟᱹᱵᱩᱣᱟᱜ ᱠᱟᱛᱷᱟ ᱠᱷᱚᱡᱟᱨ ᱟᱠᱟᱱᱟ ᱢᱮᱱᱛᱮ ᱦᱚᱸ ᱠᱚᱢᱤᱥᱚᱱ ᱰᱚᱜᱚᱨ ᱨᱮ ᱵᱟᱲᱟᱭ ᱧᱟᱢ ᱟᱠᱟᱱᱟ᱾ ᱦᱤᱢᱟᱪᱚᱞ ᱯᱨᱚᱫᱮᱥ ᱵᱤᱫᱷᱟᱱᱥᱚᱵᱷᱟ ᱵᱟᱪᱷᱱᱟᱣ ᱨᱮ ᱛᱮᱦᱮᱧ ᱵᱷᱳᱴ ᱟᱛᱟᱝ ᱮᱱᱟ᱾ ᱥᱮᱛᱟᱜ 8 ᱴᱟᱲᱟᱝ ᱨᱮ ᱮᱦᱚᱵ ᱮᱱᱟ, ᱛᱚᱸᱜᱮ ᱛᱟᱦᱮᱸ ᱠᱟᱱᱟ 5 ᱴᱟᱲᱟᱝ ᱦᱟᱹᱵᱤᱡ᱾ ᱚᱠᱛᱚ 3 ᱴᱟᱲᱟᱝ ᱦᱟᱹᱵᱤᱡ ᱛᱮ ᱵᱷᱳᱴ ᱧᱩᱨ ᱧᱟᱢ ᱟᱠᱟᱱᱟ 55.65 ᱦᱤᱸᱥ᱾ 48 ᱜᱚᱴᱟᱝ ᱵᱤᱫᱷᱟᱱᱥᱚᱵᱷᱟ ᱴᱷᱟᱶ ᱨᱮ 24 ᱡᱚᱱᱟ ᱛᱤᱨᱞᱟᱹ ᱜᱷᱟᱞᱚᱜ 412 ᱡᱚᱱᱟ ᱨᱟᱹᱥᱤᱭᱟᱹᱣᱟᱜ ᱛᱮᱦᱮᱧ ᱨᱟᱡᱽᱟᱹᱨᱤᱠᱤᱭᱟᱹ ᱢᱚᱞᱚᱝ ᱡᱚᱥ ᱴᱷᱟᱹᱣᱠᱟᱹᱜᱼᱟ᱾ ᱯᱚᱱᱚᱛ ᱨᱮᱱᱟᱜ ᱜᱩᱴ ᱵᱷᱳᱴᱟᱨ ᱠᱚᱣᱟᱜ ᱞᱮᱠᱷᱟ 55 ᱞᱟᱠᱷ ᱥᱩᱯᱩᱨ ᱨᱮ ᱢᱮᱱᱟᱜᱼᱟ᱾ ᱱᱤᱭᱟᱹ ᱫᱷᱟᱣᱟᱜ ᱵᱷᱳᱴ ᱨᱮᱫᱚ ᱟᱥᱚᱠᱟᱭᱛᱮ ᱠᱤᱱ ᱦᱮᱯᱨᱟᱣᱜᱼᱟ ᱵᱤᱡᱮᱯᱤ ᱟᱨ ᱠᱚᱝᱜᱨᱮᱥ᱾ ᱟᱢ ᱟᱫᱢᱤ ᱯᱟᱨᱴᱤ ᱦᱚᱸ ᱱᱤᱭᱟᱹ ᱫᱷᱟᱣ ᱫᱚ 61 ᱜᱚᱴᱟᱝ ᱴᱷᱟᱶ ᱨᱮ ᱨᱟᱹᱥᱤᱭᱟᱹᱭ ᱮᱢ ᱟᱠᱟᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱚᱱᱫᱷᱨᱚ ᱯᱨᱚᱫᱮᱥ ᱨᱮ ᱛᱩᱨᱩᱭ ᱞᱮᱱ ᱨᱮᱱᱟᱜ ᱜᱨᱤᱱᱯᱷᱤᱞᱰ ᱨᱟᱭᱯᱩᱨ ᱵᱤᱥᱟᱠᱷᱟᱯᱟᱛᱱᱟᱢ ᱠᱟᱹᱣᱰᱤ ᱟᱹᱨᱤ ᱟᱱᱟᱜ ᱠᱚᱨᱤᱰᱳᱨ, ᱳᱮᱱᱡᱤᱥᱤ ᱟᱜ ᱭᱩ ᱯᱷᱤᱞᱰ ᱚᱱᱥᱳᱨ ᱰᱤᱯ ᱣᱟᱴᱟᱨ ᱵᱞᱚᱠ ᱯᱟᱱᱛᱷᱟ, ᱜᱮᱭᱞᱟ ᱥᱨᱤᱠᱟᱠᱩᱞᱟᱢ ᱟᱝᱜᱩᱞ ᱯᱨᱟᱠᱨᱤᱛᱤᱠ ᱜᱮᱥ ᱯᱟᱭᱤᱯᱞᱟᱭᱤᱱ ᱯᱟᱱᱛᱷᱟ, ᱵᱤᱥᱟᱠᱷᱟᱯᱟᱛᱱᱟᱢ ᱨᱮᱞ ᱥᱴᱮᱥᱚᱱ ᱫᱚᱦᱲᱟ ᱛᱮ ᱵᱮᱱᱟᱣ ᱨᱮᱱᱟᱜ ᱥᱟᱹᱜᱩᱱ ᱟᱠᱟᱱᱟ᱾ ᱵᱤᱥᱟᱠᱷᱟᱯᱟᱛᱱᱟᱢ ᱨᱮ ᱛᱮᱦᱮᱧ ᱴᱮᱞᱤᱡᱚᱯᱚᱲ, ᱥᱩᱱᱩᱢ ᱟᱨ ᱜᱮᱥ ᱥᱮᱠᱴᱚᱨ ᱨᱮ ᱡᱟᱦᱟᱸ ᱯᱟᱱᱛᱷᱟ ᱠᱚ ᱡᱷᱤᱡ ᱥᱟᱹᱜᱩᱱ ᱮᱱᱟ, ᱚᱱᱟ ᱠᱚᱛᱮ ᱚᱱᱫᱷᱨᱚ ᱯᱨᱚᱫᱮᱥ ᱨᱮᱱᱟᱜ ᱩᱛᱱᱟᱹᱣ ᱨᱮᱱᱟᱜ ᱛᱟᱲᱟᱢ ᱰᱟᱦᱟᱨ ᱟᱨᱦᱚᱸ ᱞᱚᱜᱚᱱᱚᱜᱼᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚᱭ ᱢᱮᱱ ᱟᱠᱟᱫᱟ᱾ ᱡᱮᱜᱮᱛ ᱥᱟᱶ ᱵᱷᱟᱨᱚᱛᱟᱜ ᱡᱚᱯᱚᱲ ᱨᱮ ᱵᱤᱥᱟᱠᱷᱟᱯᱟᱛᱱᱟᱢ ᱫᱚ ᱢᱚᱦᱚᱛ ᱟᱱᱟᱜ ᱠᱟᱱ ᱨᱮᱱᱟᱜ ᱠᱟᱛᱷᱟ ᱥᱟᱵ ᱨᱟᱠᱟᱵ ᱠᱟᱛᱮ ᱢᱟᱱᱚᱛᱟᱱ ᱢᱳᱫᱤ ᱫᱚᱭ ᱢᱮᱱ ᱠᱮᱫᱟ, ᱯᱚᱪᱷᱤᱢ ᱮᱥᱤᱭᱟ ᱠᱷᱚᱱ ᱨᱳᱢ ᱦᱟᱹᱵᱤᱡ ᱵᱤᱥᱟᱠᱷᱟᱯᱟᱛᱱᱟᱢ ᱨᱮᱱᱟᱜ ᱜᱷᱟᱹᱴᱤ ᱠᱚᱫᱚ ᱛᱟᱦᱮᱸ ᱠᱟᱱᱟ ᱵᱷᱟᱨᱚᱛ ᱨᱮᱱᱟᱜ ᱵᱮᱯᱟᱨ ᱛᱟᱞᱢᱟ᱾ ᱥᱚᱨᱟᱥᱴᱨ ᱢᱚᱱᱛᱨᱚᱠ ᱫᱚ ᱦᱤᱸᱥᱟᱹᱞᱤᱭᱟᱹ ᱠᱟᱹᱢᱤ ᱦᱚᱨᱟ ᱨᱮ ᱠᱟᱹᱣᱰᱤ ᱡᱚᱜᱟᱣ ᱵᱚᱱᱫᱚᱭ ᱞᱟᱹᱜᱤᱫ ᱱᱳ ᱢᱟᱱᱤ ᱯᱷᱚᱨ ᱴᱮᱨᱚᱨ ᱧᱩᱛᱩᱢ ᱟᱱᱟᱜ ᱢᱚᱱᱛᱨᱤ ᱫᱷᱟᱯ ᱨᱮᱱᱟᱜ ᱛᱮᱥᱟᱨ ᱦᱮᱞᱢᱮᱞ ᱥᱟᱯᱲᱟᱣ ᱟᱠᱟᱱᱟ᱾ 35 ᱜᱚᱴᱟᱝ ᱫᱤᱥᱚᱢ ᱟᱨ ᱡᱮᱜᱮᱛᱟᱹᱨᱤ ᱜᱟᱶᱛᱟ ᱠᱚ ᱦᱤᱸᱥᱟᱹᱞᱤᱭᱟᱹ ᱠᱟᱹᱢᱤ ᱦᱚᱨᱟ ᱴᱮᱠᱟᱣ ᱫᱟᱨᱟᱢ ᱫᱤᱥᱟᱹ ᱱᱚᱣᱟ ᱦᱮᱞᱢᱮᱞ ᱥᱟᱯᱲᱟᱣ ᱟᱠᱟᱱᱟ᱾ ᱥᱚᱨᱟᱥᱴᱨ ᱢᱚᱱᱛᱨᱤ ᱢᱟᱱᱚᱛᱟᱱ ᱚᱢᱤᱛ ᱥᱟᱦᱟ ᱫᱚ ᱱᱚᱰᱮ ᱥᱮᱞᱮᱫ ᱠᱟᱛᱮ ᱞᱚᱞᱚ ᱦᱟᱛᱟᱝᱤ ᱠᱚᱣᱟᱜ ᱠᱟᱹᱢᱤ ᱦᱚᱨᱟ ᱵᱤᱨᱩᱫᱽ ᱨᱮ ᱵᱷᱟᱨᱚᱛᱟᱜ ᱠᱮᱴᱮᱡ ᱟᱹᱱᱤᱵᱷᱟᱹᱵᱤ ᱨᱮᱱᱟᱜ ᱠᱟᱛᱷᱟ ᱠᱚᱭ ᱥᱟᱵ ᱨᱟᱠᱟᱵ ᱠᱮᱫᱟ᱾ ᱡᱮᱜᱮᱛᱟᱹᱨᱤ ᱦᱤᱸᱥᱟᱹᱞᱤᱭᱟᱹ ᱟᱨ ᱱᱚᱣᱟ ᱴᱮᱠᱟᱣ ᱫᱟᱨᱟᱢ ᱨᱮ ᱟᱱᱠᱚᱢᱯᱨᱳᱢᱟᱭᱤᱡᱽ ᱯᱚᱞᱤᱥᱤ ᱵᱮᱱᱟᱣ ᱞᱟᱹᱜᱤᱫ ᱥᱚᱨᱠᱟᱨ ᱡᱟᱦᱟᱸᱭ ᱩᱭᱦᱟᱹᱨ ᱵᱷᱟᱵᱽᱱᱟ ᱟᱠᱟᱫᱟ, ᱚᱱᱟ ᱦᱚᱸ ᱱᱚᱣᱟ ᱦᱮᱞᱢᱮᱞ ᱛᱟᱞᱟᱛᱮ ᱥᱟᱵ ᱨᱟᱠᱟᱵᱚᱜᱼᱟ᱾ ᱟᱹᱛᱩ ᱚᱲᱟᱜ ᱨᱮ ᱱᱟᱹᱞᱤ ᱵᱮᱵᱚᱥᱛᱷᱟ ᱤᱫᱤ ᱠᱟᱛᱮ ᱥᱟᱱᱟᱢ ᱡᱮᱞᱟ ᱨᱮᱱ ᱡᱮᱞᱟ ᱥᱟᱥᱚᱱᱤᱭᱟᱹ ᱟᱨ ᱯᱚᱧᱪᱟᱭᱮᱛ ᱫᱚᱯᱛᱚᱨ ᱨᱮᱱ ᱟᱹᱢᱟᱹᱞᱤᱭᱟᱹ ᱠᱚ ᱥᱟᱶ ᱛᱮᱦᱮᱧ ᱢᱩᱬᱩᱫ ᱥᱩᱛᱨᱮᱛ ᱦᱚᱨᱤ ᱠᱨᱤᱥᱱᱚ ᱫᱤᱵᱮᱫᱤ ᱫᱚ ᱢᱤᱫ ᱵᱷᱟᱨᱪᱩᱣᱟᱞ ᱫᱩᱯᱲᱩᱵ ᱨᱮ ᱥᱮᱞᱮᱫ ᱞᱮᱱᱟ᱾ ᱰᱮᱝᱜᱩ ᱤᱫᱤ ᱠᱟᱛᱮ ᱥᱚᱱᱛᱚᱨ ᱫᱤᱥᱟᱹ ᱯᱚᱱᱚᱛ ᱥᱚᱨᱠᱟᱨ ᱫᱚ ᱚᱡᱽᱨᱟ ᱡᱚᱵᱽᱨᱟ ᱥᱟᱯᱷᱟ ᱥᱟᱹᱯᱷᱤ ᱠᱟᱹᱢᱤᱦᱚᱨᱟ ᱟᱨ ᱵᱟᱹᱲᱤᱡ ᱦᱚᱭ ᱥᱟᱢᱵᱲᱟᱣ ᱨᱮ ᱟᱹᱜᱩ ᱨᱮᱱᱟᱜ ᱯᱟᱱᱛᱷᱟ ᱠᱚ ᱚᱠᱛᱚ ᱱᱟᱹᱯᱤᱛ ᱪᱟᱵᱟ ᱠᱟᱜ ᱨᱮᱱᱟᱜ ᱡᱚᱥ ᱛᱚᱞ ᱟᱠᱟᱱᱟ᱾ ᱱᱚᱝᱠᱟᱱ ᱯᱟᱱᱛᱷᱟ ᱠᱚᱨᱮᱱᱟᱜ ᱠᱟᱹᱢᱤ ᱦᱚᱨᱟ ᱱᱤᱛᱚᱜ ᱚᱠᱟ ᱵᱮᱵᱚᱥᱛᱷᱟ ᱨᱮ ᱢᱮᱱᱟᱜᱼᱟ ᱟᱨ ᱵᱟᱝ ᱪᱮᱫᱟᱜ ᱴᱷᱟᱹᱣᱠᱟᱹ ᱟᱠᱟᱱ ᱚᱠᱛᱚ ᱨᱮ ᱵᱟᱝ ᱯᱩᱨᱟᱹᱣ ᱞᱮᱱᱟ, ᱡᱚᱲᱟᱣ ᱨᱮ ᱢᱮᱱᱟᱜ ᱟᱹᱢᱟᱹᱞᱤᱭᱟᱹ ᱠᱚᱴᱷᱮᱱ ᱠᱷᱚᱱ ᱯᱩᱥᱴᱟᱹᱣ ᱥᱟᱺᱦᱤᱡ ᱨᱤᱯᱳᱨᱴ ᱮᱢ ᱞᱟᱹᱜᱤᱫ ᱢᱮᱱ ᱟᱠᱟᱱᱟ᱾ ᱵᱟᱹᱲᱤᱡ ᱦᱚᱭ ᱦᱤᱸᱥᱤᱫ ᱠᱷᱟᱹᱛᱤᱨ ᱢᱩᱨᱥᱤᱫᱟᱵᱟᱫᱽ ᱨᱮ ᱛᱚᱸᱜᱮ ᱠᱷᱮᱯ ᱨᱮ ᱯᱟᱴ ᱵᱮᱥ ᱥᱟᱺᱦᱤᱡ ᱵᱟᱝ ᱦᱩᱭ ᱟᱠᱟᱱ ᱛᱮ ᱪᱟᱹᱥᱤ ᱠᱚᱫᱚ ᱚᱱᱟ ᱨᱮᱱᱟᱜ ᱱᱟᱯᱟᱭ ᱜᱚᱱᱚᱝ ᱵᱟᱝ ᱠᱚ ᱧᱟᱢᱮᱫ ᱠᱟᱱᱟ᱾ ᱪᱟᱥ ᱫᱚᱯᱛᱚᱨ ᱨᱮᱱᱟᱜ ᱰᱚᱜᱚᱨ ᱞᱮᱠᱟᱛᱮ ᱡᱮᱞᱟ ᱨᱮ ᱵᱟᱝᱛᱮ ᱨᱮᱦᱚᱸ 60 ᱦᱤᱸᱥ ᱪᱟᱹᱥᱤ ᱠᱚᱣᱟᱜ ᱚᱲᱟᱜ ᱨᱮ ᱯᱟᱴ ᱢᱮᱱᱟᱜᱼᱟ, ᱢᱮᱱᱠᱷᱟᱱ ᱵᱟᱡᱟᱨ ᱨᱮ ᱜᱚᱱᱚᱝ ᱠᱚᱢ ᱟᱠᱟᱱ ᱛᱮ ᱪᱟᱹᱥᱤ ᱠᱚᱣᱟᱜ ᱯᱟᱴ ᱟᱹᱠᱷᱨᱤᱧ ᱨᱮᱱᱟᱜ ᱥᱟᱱᱟ ᱠᱚᱢ ᱟᱠᱟᱱᱟ᱾ ᱥᱩᱱᱫᱚᱨᱵᱚᱱ ᱨᱮ ᱟᱨᱦᱚᱸ ᱛᱟᱹᱨᱩᱵ ᱮ ᱠᱷᱟᱢᱪᱟᱣ ᱠᱮᱫᱮ ᱛᱮ ᱢᱤᱫ ᱠᱟᱴᱠᱚᱢ ᱥᱤᱠᱟᱹᱨᱤᱭᱟᱹ ᱜᱚᱡ ᱮᱱᱟ᱾ ᱫᱤᱞᱤᱯ ᱥᱚᱨᱫᱟᱨ ᱧᱩᱛᱩᱢᱟᱱᱤᱡ ᱩᱱᱤ ᱦᱚᱲ ᱫᱚ ᱫᱚᱠᱠᱷᱤᱱ 24 ᱯᱚᱨᱜᱚᱱᱟ ᱨᱮᱱᱟᱜ ᱠᱩᱞᱛᱚᱞᱤ ᱨᱮ ᱢᱮᱱᱟᱜ ᱠᱟᱸᱴᱟᱢᱟᱨᱤ ᱟᱹᱛᱩ ᱨᱤᱱᱤᱡ ᱠᱟᱱᱟᱭ᱾ ᱛᱮᱦᱮᱧ ᱥᱮᱛᱟᱜ ᱥᱩᱱᱫᱚᱨᱵᱚᱱ ᱨᱮᱱᱟᱜ ᱵᱤᱫᱽᱫᱟᱪᱚᱨ ᱥᱩᱨ ᱢᱤᱫ ᱞᱟᱹᱣᱠᱟᱹ ᱨᱮᱭ ᱫᱩᱲᱩᱵ ᱟᱠᱟᱱ ᱛᱟᱦᱮᱸᱱ᱾ ᱩᱱ ᱚᱠᱛᱚ ᱥᱩᱨ ᱨᱮᱱᱟᱜ ᱵᱤᱨ ᱜᱟᱡᱟᱲ ᱨᱮ ᱛᱟᱬᱟᱜ ᱞᱮᱱ ᱛᱟᱹᱨᱩᱵ ᱫᱚ ᱫᱤᱞᱤᱯ ᱮ ᱞᱚᱪᱟ ᱠᱮᱫᱮᱭᱟ᱾ ᱛᱮᱦᱮᱧ ᱫᱚ ᱦᱟᱣᱲᱟ ᱨᱮᱱᱟᱜ ᱥᱟᱸᱛᱨᱟᱜᱟᱹᱪᱷᱤ ᱨᱮ ᱥᱚᱦᱨᱟᱭ ᱯᱚᱨᱚᱵᱽ ᱯᱟᱞᱟᱣᱜ ᱠᱟᱱᱟ ᱢᱟᱹᱡᱷᱤ ᱵᱟᱵᱟ ᱢᱟᱱᱚᱛᱟᱱ ᱢᱟᱫᱷᱚᱵ ᱪᱚᱸᱫᱽᱨᱚ ᱦᱟᱸᱥᱟᱣᱟᱜ ᱟᱹᱭᱩᱨ ᱥᱩᱛᱩᱜ ᱛᱮ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱠᱮᱱᱫᱨᱚ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢᱮᱫᱟ᱾ ᱱᱤᱛ ᱫᱚ ᱟᱸᱡᱚᱢ ᱯᱮ ᱥᱩᱱᱤᱞ ᱠᱩᱢᱟᱨ ᱥᱚᱨᱮᱱᱟᱜ ᱯᱚᱨᱚᱵᱽ ᱥᱮᱨᱮᱧ᱾ ᱱᱟᱵᱚ ᱫᱚ ᱥᱟᱸᱜᱮ ᱵᱚᱭᱦᱟ ᱥᱟᱺᱜᱤᱧ ᱯᱟᱛᱟ ᱧᱮᱧᱮᱞ ᱵᱚᱱ ᱪᱟᱞᱟᱜᱼᱟ, ᱧᱮᱧᱮᱞ ᱵᱚᱱ ᱪᱟᱞᱟᱜᱼᱟ᱾ ᱥᱟᱺᱜᱤᱧ ᱯᱟᱛᱟ ᱧᱮᱧᱮᱞ ᱵᱚᱱ ᱪᱟᱞᱟᱜᱼᱟ᱾ ᱵᱮᱲᱟ ᱨᱟᱠᱟᱵ ᱡᱷᱤᱨᱤ ᱦᱤᱨᱤ ᱱᱮᱱᱮ ᱵᱚᱱ ᱥᱟᱵᱚᱜᱼᱟ, ᱱᱮᱱᱮ ᱵᱚᱱ ᱥᱟᱵᱚᱜᱼᱟ᱾ ᱪᱟᱹᱨᱠᱩᱱ ᱯᱩᱠᱷᱩᱨᱤ ᱨᱮ ᱫᱟᱜ ᱵᱚᱱ ᱧᱩᱭᱟ, ᱫᱟᱜ ᱵᱚᱱ ᱧᱩᱭᱟ᱾ ᱪᱟᱹᱨᱠᱩᱱ ᱯᱩᱠᱷᱩᱨᱤ ᱨᱮ ᱫᱟᱜ ᱵᱚᱱ ᱧᱩᱭᱟ᱾ ᱟᱵᱚ ᱫᱚ ᱥᱟᱸᱜᱮ ᱵᱚᱭᱦᱟ ᱥᱟᱺᱜᱤᱧ ᱯᱟᱛᱟ ᱧᱮᱧᱮᱞ ᱵᱚᱱ ᱪᱟᱞᱟᱜᱼᱟ, ᱧᱮᱧᱮᱞ ᱵᱚᱱ ᱪᱟᱞᱟᱜᱼᱟ᱾ ᱥᱟᱺᱜᱤᱧ ᱯᱟᱛᱟ ᱧᱮᱧᱮᱞ ᱵᱚᱱ ᱪᱟᱞᱟᱜᱼᱟ᱾ ᱵᱮᱲᱟ ᱨᱟᱠᱟᱵ ᱡᱷᱤᱨᱤ ᱦᱤᱨᱤ ᱱᱮᱱᱮ ᱵᱚᱱ ᱥᱟᱵᱚᱜᱼᱟ, ᱱᱮᱱᱮ ᱵᱚᱱ ᱥᱟᱵᱚᱜᱼᱟ᱾ ᱪᱟᱹᱨᱠᱩᱱ ᱯᱩᱠᱷᱩᱨᱤ ᱨᱮ ᱫᱟᱜ ᱵᱚᱱ ᱧᱩᱭᱟ, ᱫᱟᱜ ᱵᱚᱱ ᱧᱩᱭᱟ᱾ ᱪᱟᱹᱨᱠᱩᱱ ᱯᱩᱠᱷᱩᱨᱤ ᱨᱮ ᱫᱟᱜ ᱵᱚᱱ ᱧᱩᱭᱟ᱾ ᱟᱵᱚ ᱫᱚ ᱥᱟᱸᱜᱮ ᱵᱚᱭᱦᱟ ᱥᱟᱺᱜᱤᱧ ᱯᱟᱛᱟ ᱧᱮᱧᱮᱞ ᱵᱚᱱ ᱪᱟᱞᱟᱜᱼᱟ, ᱥᱟᱺᱜᱤᱧ ᱯᱟᱛᱟ ᱧᱮᱧᱮᱞ ᱵᱚᱱ ᱪᱟᱞᱟᱜᱼᱟ, ᱥᱟᱺᱜᱤᱧ ᱯᱟᱛᱟ ᱧᱮᱧᱮᱞ ᱵᱚᱱ ᱪᱟᱞᱟᱜᱼᱟ᱾ ᱥᱩᱱᱤᱞ ᱠᱩᱢᱟᱨ ᱥᱚᱨᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱱᱤᱛ ᱫᱚ ᱟᱸᱡᱚᱢ ᱯᱮ ᱥᱤᱝᱨᱟᱹᱭ ᱢᱟᱱᱰᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱢᱮᱱᱟᱜ ᱟᱠᱟᱫᱮᱭᱟ ᱯᱚᱨᱤᱢᱚᱞ ᱦᱮᱢᱵᱽᱨᱚᱢ᱾ ᱛᱮᱦᱮᱧ ᱢᱤᱫ ᱱᱟᱣᱟ ᱯᱮᱲᱟ ᱥᱟᱱᱛᱟᱲᱤ ᱟᱠᱷᱲᱟ ᱨᱮᱞᱮ ᱱᱮᱣᱛᱟ ᱟᱠᱟᱫᱮᱭᱟ᱾ ᱱᱩᱭ ᱫᱚ ᱠᱟᱱᱟᱭ ᱢᱟᱱᱚᱛᱟᱱ ᱥᱤᱝᱨᱟᱹᱭ ᱢᱟᱱᱰᱤ᱾ ᱢᱟᱱᱰᱤ ᱜᱚᱢᱠᱮ, ᱟᱞᱮ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱮᱛᱚᱦᱚᱵ ᱨᱮᱜᱮ ᱞᱟᱹᱭ ᱛᱟᱵᱚᱱ ᱢᱮ, ᱟᱢᱟᱜ ᱟᱹᱛᱩ ᱫᱤᱥᱚᱢ ᱫᱚ ᱚᱠᱟᱨᱮ? ᱚᱲᱟᱜ ᱫᱚ ᱚᱠᱟᱨᱮ? ᱤᱧᱟᱹᱜ ᱡᱟᱱᱟᱢ ᱫᱤᱥᱚᱢ ᱫᱚ ᱥᱤᱞᱫᱟᱹ ᱫᱤᱥᱚᱢ ᱠᱟᱱᱟ᱾ ᱟᱨ ᱚᱱᱟ ᱫᱚ ᱦᱟᱹᱛᱤᱭᱟᱹ ᱰᱩᱵᱟᱹ ᱯᱩᱛᱨᱟᱹ ᱡᱩᱲᱟᱹ ᱧᱩᱛᱩᱢ ᱠᱚ ᱢᱮᱛᱟᱜᱼᱟ᱾ ᱟᱫᱚ ᱚᱱᱟ ᱵᱟᱱᱟᱨ ᱫᱚ ᱤᱱᱟᱹ ᱠᱷᱟᱹᱛᱤᱨᱤᱧ ᱞᱟᱹᱭ ᱟᱫᱟ ᱡᱮ ᱤᱧᱟᱹᱜ ᱡᱟᱱᱟᱢ ᱫᱚ ᱦᱩᱭᱩᱜᱼᱟ ᱯᱩᱛᱨᱟᱹ ᱡᱩᱲᱟᱹ, ᱢᱮᱱᱠᱷᱟᱱ ᱦᱟᱨᱟ ᱠᱟᱹᱱᱟᱹᱧ ᱡᱟᱦᱟᱸ ᱤᱧ ᱟᱭᱳ ᱤᱧ ᱵᱟᱵᱟ ᱴᱷᱮᱱ, ᱚᱱᱟ ᱫᱚ ᱦᱟᱹᱛᱤᱭᱟᱹ᱾ ᱠᱟᱹᱢᱤᱭᱟᱢ ᱚᱠᱟᱨᱮ? ᱤᱧ ᱫᱚ ᱱᱤᱛᱚᱜ ᱫᱚ ᱠᱷᱚᱲᱚᱜᱽᱯᱩᱨ ᱨᱤᱧ ᱠᱟᱹᱢᱤᱭᱟ᱾ ᱨᱮᱞ ᱨᱮ? ᱨᱮᱞ ᱨᱮ᱾ ᱢᱟᱱᱰᱤ ᱜᱚᱢᱠᱮ, ᱟᱞᱮ ᱴᱷᱮᱱ ᱱᱚᱝᱠᱟ ᱢᱤᱫᱴᱟᱝ ᱰᱚᱜᱚᱨ ᱢᱮᱱᱟᱜᱼᱟ, 1975 ᱠᱷᱚᱱ ᱮᱦᱚᱵ ᱠᱟᱛᱮᱫ, ᱡᱮ ᱦᱤᱞᱳᱜ ᱠᱷᱚᱱ ᱥᱟᱱᱛᱟᱲᱤ ᱟᱠᱷᱲᱟ ᱮᱦᱚᱵ ᱟᱠᱟᱱᱟ, 1975 ᱨᱮᱱᱟᱜ 15 ᱟᱜᱚᱥᱴ ᱠᱷᱚᱱ ᱮᱛᱚᱦᱚᱵ ᱠᱟᱛᱮᱫ ᱱᱚᱣᱟ 2011 ᱫᱷᱟᱹᱵᱤᱡ ᱟᱢ ᱞᱟᱜᱟᱛᱟᱨ ᱱᱚᱣᱟ 36 ᱵᱚᱪᱷᱚᱨ ᱟᱢ ᱥᱟᱱᱛᱟᱲᱤ ᱟᱠᱷᱲᱟᱢ ᱟᱸᱡᱚᱢ ᱟᱹᱜᱩᱭᱮᱫᱟ, ᱱᱚᱣᱟ ᱠᱤ ᱥᱟᱹᱨᱤᱭᱟ? ᱠᱷᱟᱱᱤᱠᱴᱟ ᱥᱟᱹᱨᱤᱭᱟ, ᱯᱩᱨᱟᱹ ᱫᱚ ᱵᱟᱝᱟ, ᱠᱟᱨᱚᱱ ᱤᱧ ᱫᱚ ᱫᱤᱱ ᱫᱚ ᱵᱟᱹᱧ ᱟᱸᱡᱚᱢ ᱮᱫᱟ, ᱛᱚᱵᱮ 75 ᱠᱷᱚᱱ ᱱᱤᱛᱚᱜ ᱫᱷᱟᱹᱨᱤᱡ ᱤᱧ ᱟᱸᱡᱚᱢ ᱮᱫᱟ, ᱱᱚᱣᱟ ᱫᱚ ᱥᱟᱹᱨᱤ ᱠᱟᱛᱷᱟ᱾ ᱠᱤᱱᱛᱩ ᱤᱧ ᱡᱮ ᱰᱮᱞᱤ ᱦᱤᱧ ᱟᱸᱡᱚᱢ ᱮᱫᱟ, ᱚᱱᱠᱟ ᱫᱚ ᱵᱟᱝ, ᱠᱟᱨᱚᱱ ᱚᱱᱮᱠ ᱥᱚᱢᱚᱭ ᱨᱩᱣᱟᱹ ᱦᱟᱹᱥᱩ ᱦᱚᱸ ᱦᱩᱭ ᱫᱟᱲᱮᱭᱟᱜᱼᱟ, ᱵᱟᱠᱷᱟᱱ ᱫᱤᱥᱚᱢ ᱪᱟᱞᱟᱣ ᱦᱚᱸ ᱦᱩᱭ ᱫᱟᱲᱮᱭᱟᱜᱼᱟ, ᱵᱟᱝᱠᱷᱟᱱ ᱡᱟᱦᱟᱸ ᱥᱮᱫ ᱪᱟᱞᱟᱣ ᱦᱚᱸ, ᱚᱱᱠᱟᱱ ᱠᱟᱹᱢᱤ ᱠᱚᱨᱮ ᱫᱚ ᱵᱟᱝ᱾ ᱛᱚᱵᱮ ᱦᱮᱸ, ᱚᱲᱟᱜ ᱨᱮ ᱛᱟᱦᱮᱱ ᱡᱚᱠᱷᱟᱨ, ᱵᱟᱝᱠᱷᱟᱱ ᱚᱱᱮ ᱵᱟᱡᱟᱨ ᱠᱚ, ᱠᱟᱪᱟᱨ ᱠᱚ, ᱡᱟᱦᱟᱸ ᱜᱮ, ᱠᱤᱱᱛᱩ ᱚᱱᱮ ᱩᱱ ᱥᱟᱱᱛᱟᱲᱤ ᱟᱠᱷᱲᱟ ᱟᱸᱡᱚᱢ ᱛᱮᱫᱚ ᱮᱠᱟᱞ ᱚᱲᱟᱜ ᱤᱧ ᱥᱮᱴᱮᱨᱚᱜᱼᱟ᱾ ᱱᱚᱣᱟ ᱫᱚ ᱦᱮᱸ᱾ ᱟᱨ ᱱᱚᱣᱟ ᱫᱚ ᱥᱟᱹᱨᱤ ᱠᱟᱱᱟ᱾ ᱮᱠᱟᱞ ᱥᱟᱹᱨᱤ᱾ ᱟᱸᱡᱚᱢ ᱟᱹᱜᱩᱭᱮᱫᱟᱢ᱾ ᱫᱤᱱ ᱦᱤᱞᱳᱜ ᱤᱧ ᱟᱸᱡᱚᱢ ᱮᱫᱟ, ᱱᱩᱱ ᱫᱤᱱ ᱫᱷᱚᱨᱮ, ᱱᱚᱣᱟ ᱠᱟᱛᱷᱟ ᱫᱚ ᱵᱟᱝ ᱥᱟᱹᱨᱤ᱾ ᱦᱮᱸ, ᱱᱚᱣᱟ ᱠᱟᱛᱷᱟ ᱵᱟᱝ ᱥᱟᱹᱨᱤ ᱨᱮᱦᱚᱸ, ᱱᱚᱣᱟ ᱫᱚ ᱞᱟᱹᱭ ᱜᱟᱱᱚᱜᱼᱟ, ᱟᱢ ᱠᱚᱱᱴᱤᱱᱤᱭᱩᱴᱤ ᱢᱮᱱᱟᱜᱼᱟ᱾ ᱦᱮᱸ, ᱢᱟᱱᱮ ᱦᱮᱣᱟ ᱢᱮᱱᱟᱜ ᱛᱟᱢᱟ, ᱟᱸᱡᱚᱢ ᱨᱮᱱᱟᱜ ᱦᱮᱣᱟ ᱫᱚ ᱢᱤᱫᱴᱟᱝ ᱢᱮᱱᱟᱜ ᱛᱟᱢᱟ᱾ ᱢᱟᱱᱰᱤ ᱜᱚᱢᱠᱮ, ᱟᱢ ᱡᱚᱠᱷᱚᱱ ᱵᱟᱡᱟᱨᱮᱢ ᱪᱟᱞᱟᱜᱼᱟ, ᱢᱮᱱᱠᱷᱟᱱ ᱟᱢ ᱚᱱᱟ ᱡᱮ 6 ᱵᱟᱡᱟᱜ 5 ᱢᱤᱱᱤᱴ ᱨᱮ ᱥᱟᱱᱛᱟᱲᱤ ᱟᱠᱷᱲᱟ ᱮᱦᱚᱵᱚᱜ ᱠᱟᱱᱟ, ᱩᱱ ᱫᱚ ᱟᱢ ᱥᱮᱴᱮᱨᱚᱜ ᱜᱮᱭᱟᱢ ᱚᱲᱟᱜ? ᱮᱠᱟᱞᱤᱧ ᱥᱮᱴᱮᱨᱚᱜ᱾ ᱚᱱᱟ ᱫᱚ ᱩᱱ ᱫᱚ ᱟᱴᱠᱟᱣ ᱦᱚᱪᱚ ᱜᱮ ᱵᱟᱝ ᱜᱟᱱᱚᱜᱼᱟ, ᱤᱧ ᱵᱟᱹᱧ ᱟᱴᱠᱟᱣ ᱫᱟᱲᱮᱭᱟᱜᱼᱟ ᱱᱤᱛᱚᱜ ᱫᱷᱟᱹᱨᱤᱡ᱾ ᱦᱮᱣᱟ ᱦᱩᱭ ᱞᱮᱱᱠᱷᱟᱱ ᱡᱟ ᱦᱩᱭᱩᱜᱼᱟ, ᱦᱩᱭ ᱞᱮᱱᱠᱷᱟᱱ ᱡᱟ ᱦᱩᱭᱩᱜᱼᱟ, ᱱᱚᱣᱟ ᱫᱚ ᱢᱤᱫᱴᱟᱝ ᱱᱮᱥᱟ ᱛᱟᱱᱟᱜ ᱞᱮᱠᱟ᱾ ᱱᱮᱥᱟ ᱞᱮᱠᱟ ᱱᱚᱣᱟ ᱫᱚ ᱛᱮᱭᱟᱨ ᱟᱠᱟᱱᱟ, ᱥᱟᱱᱛᱟᱲᱤ ᱟᱠᱷᱲᱟ ᱟᱸᱡᱚᱢ ᱫᱚ᱾ ᱥᱟᱱᱛᱟᱲᱤ ᱟᱠᱷᱲᱟ ᱠᱷᱚᱱ ᱛᱚ ᱟᱭᱢᱟ ᱞᱮᱠᱟᱱ ᱦᱤᱸᱥ ᱩᱪᱷᱟᱹᱱᱚᱜ ᱠᱟᱱᱟ, ᱛᱷᱩᱛᱤ ᱩᱪᱷᱟᱹᱱᱚᱜ ᱠᱟᱱᱟ, ᱠᱩᱯᱞᱤ ᱨᱚᱯᱚᱲ ᱩᱪᱷᱟᱹᱱᱚᱜ ᱠᱟᱱᱟ, ᱜᱟᱞᱢᱟᱨᱟᱣ ᱩᱪᱷᱟᱹᱱᱚᱜ ᱠᱟᱱᱟ, ᱥᱮᱨᱮᱧ ᱩᱪᱷᱟᱹᱱᱚᱜ ᱠᱟᱱᱟ, ᱜᱟᱭᱟᱱ ᱩᱪᱷᱟᱹᱱᱚᱜ ᱠᱟᱱᱟ᱾ ᱦᱚᱸᱜᱼᱚᱭ ᱡᱮ ᱱᱩᱱᱟᱹᱜ ᱜᱚᱴᱟᱝ ᱦᱤᱸᱥ ᱩᱪᱷᱟᱹᱱᱚᱜ ᱠᱟᱱᱟ, ᱟᱢ ᱫᱚ ᱚᱠᱟᱴᱟᱜ ᱵᱮᱥᱤᱢ ᱠᱩᱥᱤᱭᱟᱜᱼᱟ? ᱤᱧ ᱫᱚ ᱵᱮᱥᱤ ᱠᱩᱥᱤ ᱞᱟᱹᱭ ᱛᱮᱫᱚ ᱥᱮᱨᱮᱧ ᱤᱧ ᱠᱩᱥᱤᱭᱟᱜᱼᱟ ᱵᱮᱥᱤ ᱫᱚ᱾ ᱡᱟᱹᱥᱛᱤ ᱜᱮ ᱥᱮᱨᱮᱧᱮᱢ ᱠᱩᱥᱤᱭᱟᱜᱼᱟ᱾ ᱜᱟᱭᱟᱱ? ᱜᱟᱭᱟᱱ ᱠᱚᱫᱚ ᱛᱚ ᱫᱩᱠ ᱨᱮᱱᱟᱜ ᱠᱟᱛᱷᱟ, ᱤᱧᱟᱹᱜ ᱡᱟᱦᱟᱸ ᱪᱟᱹᱠᱨᱤ, ᱤᱧ ᱫᱚ ᱚᱱᱟ ᱪᱟᱹᱠᱨᱤ ᱦᱤᱞᱳᱜ ᱫᱚ, ᱮᱱᱦᱤᱞᱳᱜ ᱫᱚ ᱟᱞᱮᱭᱟᱜ ᱪᱟᱹᱠᱨᱤ ᱛᱟᱦᱮᱱᱟ, ᱡᱟᱨ ᱯᱷᱚᱞᱮ ᱮᱱᱦᱤᱞᱳᱜ ᱫᱚ ᱤᱧ ᱫᱚ ᱵᱟᱹᱧ ᱟᱸᱡᱚᱢ ᱫᱟᱲᱮᱭᱟᱜᱼᱟ, ᱠᱟᱨᱚᱱ ᱚᱱᱟ ᱫᱚ ᱚᱱᱟ 6ᱴᱟ ᱯᱚᱨ ᱢᱟ ᱵᱟᱝ ᱠᱟᱱᱟ᱾ ᱱᱚᱣᱟ ᱫᱚ 6ᱴᱟ ᱞᱟᱦᱟᱨᱮ ᱦᱩᱭᱩᱜ ᱠᱟᱱᱟ, ᱢᱤᱫ ᱵᱟᱨ ᱫᱷᱟᱣ ᱟᱸᱡᱚᱢ ᱦᱩᱭᱟ, ᱠᱤᱱᱛᱩ ᱚᱱᱟ ᱫᱚ ᱱᱚᱣᱟ ᱠᱚ ᱞᱮᱠᱟ ᱚᱱᱠᱟ ᱫᱚᱢᱮ ᱟᱸᱡᱚᱢ ᱫᱚ ᱵᱟᱝ ᱠᱟᱱᱟ᱾ ᱛᱟ ᱟᱢ ᱫᱚ ᱥᱮᱨᱮᱧ ᱜᱮ ᱡᱟᱹᱥᱛᱤᱢ ᱠᱩᱥᱤᱭᱟᱜᱼᱟ? ᱮᱢᱱᱤ ᱛᱷᱩᱛᱤ ᱜᱟᱞᱢᱟᱨᱟᱣ ᱠᱚ, ᱠᱩᱠᱞᱤ ᱨᱚᱯᱚᱲ ᱠᱚ? ᱫᱚᱢᱮᱧ ᱠᱩᱥᱤᱭᱟᱜᱼᱟ᱾ ᱛᱮᱦᱮᱧ ᱜᱟᱯᱟ ᱟᱵᱚᱨᱮᱱ ᱱᱟᱣᱟ ᱱᱟᱣᱟ ᱚᱱᱚᱞᱤᱭᱟᱹ ᱠᱚᱠᱚ ᱚᱞᱮᱫ ᱛᱟᱵᱚᱱ, ᱱᱩᱠᱩ ᱟᱵᱚᱣᱟᱜ ᱠᱚᱵᱤᱛᱟ ᱠᱚᱠᱚ ᱚᱞᱮᱫ ᱛᱟᱵᱚᱱ, ᱦᱚᱸᱜᱼᱚᱭ ᱢᱤᱨᱩ ᱟᱲᱟᱝ ᱠᱚ ᱟᱹᱰᱤ ᱵᱮᱥ ᱦᱩᱭᱩᱜᱼᱟ᱾ ᱚᱱᱟ ᱠᱚ ᱡᱷᱚᱛᱚ ᱜᱤᱧ ᱟᱸᱡᱚᱢᱟ, ᱫᱚᱢᱮ ᱡᱷᱚᱛᱚ ᱜᱤᱧ ᱠᱩᱥᱤᱭᱟᱜᱼᱟ᱾ ᱦᱚᱸᱜᱼᱚᱭ ᱡᱮ ᱱᱩᱱᱟᱹᱜ ᱟᱠᱷᱲᱟᱢ ᱟᱸᱡᱚᱢ ᱟᱠᱟᱫᱟ, ᱟᱢ ᱞᱟᱹᱭ ᱫᱟᱲᱮᱭᱟᱜ ᱟᱢ ᱢᱤᱫ ᱵᱟᱨ ᱚᱱᱠᱟᱱ ᱟᱠᱷᱲᱟ ᱨᱮᱱᱟᱜ ᱠᱟᱛᱷᱟᱢ ᱞᱟᱹᱭ ᱫᱟᱲᱮᱭᱟᱜᱼᱟ ᱡᱟᱦᱟᱸ ᱫᱚ ᱟᱢᱟᱜ ᱚᱱᱛᱚᱨ ᱨᱮ ᱵᱷᱤᱡᱟᱹᱣ ᱟᱠᱟᱱᱟ? ᱱᱚᱝᱠᱟᱱ ᱟᱠᱷᱲᱟ ᱫᱚ ᱢᱤᱫᱴᱟᱝ ᱚᱱᱚᱞᱤᱭᱟᱹ ᱟᱵᱚᱨᱮᱱ, ᱧᱩᱛᱩᱢ ᱫᱚ ᱵᱟᱹᱧ ᱩᱭᱦᱟᱹᱨ ᱠᱮᱫ, ᱢᱮᱱᱠᱷᱟᱱ ᱩᱱᱤᱭᱟᱜ ᱮᱱᱦᱤᱞᱳᱜ ᱟᱠᱷᱲᱟ ᱨᱮᱱᱟᱜ ᱩᱱᱤᱭᱟᱜ ᱡᱟᱦᱟᱸ ᱚᱱᱚᱞ ᱯᱟᱴ, ᱩᱱᱤ ᱦᱚᱲ ᱫᱚ ᱤᱧ ᱢᱚᱱᱮ ᱡᱟᱦᱟᱸ ᱨᱤᱱᱤᱡ ᱟᱵᱚ ᱢᱟᱪᱮᱫ ᱛᱟᱱᱟᱜ ᱠᱟᱱ, ᱟᱨ ᱩᱱᱤ ᱦᱚᱲ ᱫᱚ ᱯᱟᱞᱮ ᱱᱟᱢᱟᱞ ᱥᱮᱫ ᱨᱮ ᱪᱟᱹᱠᱨᱤ ᱠᱟᱱ ᱛᱟᱦᱮᱸᱫ, ᱟᱨ ᱱᱟᱹᱭᱦᱟᱨ ᱫᱚ ᱯᱟᱞᱮᱱ ᱚᱱᱟ ᱡᱷᱤᱞᱤᱢᱤᱞᱤ ᱚᱱᱛᱮ ᱨᱮ ᱠᱟᱱᱟ᱾ ᱛᱚ ᱩᱱᱤᱭᱟᱜ ᱚᱱᱟ ᱚᱱᱚᱞ ᱯᱟᱴ ᱨᱮ ᱢᱚᱱᱮ ᱦᱩᱭᱩᱜ ᱠᱟᱱ ᱛᱟᱦᱮᱸᱫ, ᱚᱸᱰᱮᱱᱟᱜ ᱡᱟᱦᱟᱸ ᱵᱤᱵᱚᱨᱚᱱ ᱠᱚ ᱮᱢᱮᱫ ᱛᱟᱦᱮᱸᱫ, ᱚᱱᱟ ᱫᱚ ᱢᱮᱫ ᱫᱟᱜ ᱡᱚᱨᱚᱜ ᱞᱮᱠᱟᱱᱟ᱾ ᱱᱚᱝᱠᱟᱱᱟᱜ ᱟᱵᱚᱨᱮᱱ ᱰᱷᱮᱨ ᱠᱚᱜᱮ ᱛᱮᱦᱮᱧ ᱜᱟᱯᱟ ᱫᱚ ᱚᱞ ᱠᱚ ᱥᱮᱬᱟ ᱟᱠᱟᱫᱟ, ᱵᱟᱝ ᱢᱮᱱᱛᱮ ᱫᱚ ᱵᱟᱝ, ᱚᱞᱮᱫ ᱜᱮᱭᱟᱵᱚᱱ ᱟᱨ ᱵᱷᱟᱜᱮ ᱜᱮ ᱦᱩᱭᱩᱜ ᱠᱟᱱᱟ ᱡᱷᱚᱛᱚ ᱜᱮ, ᱠᱤᱱᱛᱩ ᱚᱱᱮ ᱚᱱᱟ ᱫᱚ ᱢᱤᱫᱴᱟᱝ ᱫᱟᱜᱽ ᱠᱟᱴᱟᱣ ᱞᱮᱠᱟ ᱤᱧᱤᱧ ᱢᱚᱱᱮᱭᱟ᱾ ᱢᱟᱱᱮ ᱯᱟᱹᱦᱤᱞ ᱮᱛᱚᱦᱚᱵ ᱥᱮᱱᱟᱜ ᱚᱱᱠᱟᱱᱟᱜ ᱟᱠᱷᱲᱟ, 80 ᱫᱚᱥᱚᱠ ᱨᱮᱱᱟᱜ, 70 ᱫᱚᱥᱚᱠ ᱨᱮᱱᱟᱜ, ᱚᱱᱮ ᱩᱱ ᱫᱚᱥᱟᱨ᱾ ᱩᱱ ᱡᱚᱠᱷᱟᱱ ᱢᱤᱫᱴᱟᱝ ᱡᱟᱦᱟᱸ ᱫᱚ ᱟᱹᱰᱤ ᱵᱷᱚᱭᱚᱝᱠᱚᱨ ᱨᱟᱦᱟᱛᱮ ᱦᱩᱭᱩᱜ ᱠᱟᱱ ᱛᱟᱦᱮᱸᱫ᱾ ᱟᱵᱚ ᱡᱟᱹᱱᱤᱡ ᱩᱱᱫᱚ ᱨᱟᱥᱴᱨᱚᱯᱚᱛᱤ ᱡᱟᱹᱱᱤᱡ ᱮ ᱵᱚᱸᱜᱟ ᱛᱟᱞᱟᱭᱮᱱ, ᱡᱚᱜᱚᱱᱱᱟᱛᱷ ᱴᱩᱰᱩ ᱯᱟᱥᱮᱱ ᱮ ᱛᱟᱦᱮᱸ ᱠᱟᱱ᱾ ᱩᱱᱤᱭᱟᱜ ᱵᱟᱱᱟᱢ ᱟᱸᱡᱚᱢ ᱛᱮᱫᱚ ᱟᱫᱚ ᱚᱲᱟᱜ ᱵᱚᱞᱚᱱ ᱵᱟᱝ ᱵᱩᱡᱷᱟᱹᱣ ᱠᱟᱱ᱾ ᱢᱟᱱᱮ ᱱᱚᱝᱠᱟ ᱩᱱᱤᱭᱟᱜ ᱚᱱᱮ ᱚᱱᱟ ᱥᱟᱰᱮ ᱛᱮ ᱡᱮ ᱟᱵᱚᱣᱟᱜ ᱦᱚᱸ ᱨᱚᱲᱮᱫ ᱞᱮᱠᱟ ᱵᱟᱱᱟᱢ ᱥᱟᱰᱮ ᱠᱟᱱ, ᱱᱚᱣᱟ ᱫᱚ ᱟᱨ ᱢᱤᱫᱴᱟᱝ ᱯᱚᱨᱡᱟᱭ ᱨᱮ ᱨᱟᱠᱟᱵ ᱠᱟᱱᱟ᱾ ᱟᱹᱰᱤ ᱱᱟᱯᱟᱭᱮᱢ ᱞᱟᱹᱭ ᱠᱮᱫᱟ ᱢᱟᱱᱰᱤ ᱜᱚᱢᱠᱮ᱾ ᱦᱚᱸᱜᱼᱚᱭ ᱡᱮ ᱱᱩᱱ ᱥᱮᱨᱢᱟ ᱫᱷᱩᱨᱤᱭᱟᱹ ᱟᱠᱷᱲᱟᱢ ᱟᱸᱡᱚᱢ ᱮᱫᱟ, ᱟᱸᱡᱚᱢ ᱫᱚ ᱟᱢᱟᱜ ᱦᱮᱣᱟ ᱠᱟᱱᱟ, ᱦᱮᱣᱟ ᱞᱮᱠᱟᱛᱮ ᱛᱮᱭᱟᱨ ᱟᱠᱟᱱᱟ ᱟᱸᱡᱚᱢ ᱫᱚ᱾ ᱡᱩᱫᱤ ᱵᱟᱢ ᱟᱸᱡᱚᱢ ᱫᱟᱲᱮᱭᱟᱜᱼᱟ ᱡᱟᱦᱟᱸ ᱛᱤᱥ, ᱩᱱ ᱫᱚ ᱪᱮᱫ ᱞᱮᱠᱟᱢ ᱟᱴᱠᱟᱨᱟ? ᱚᱱᱟ ᱫᱚ ᱟᱹᱰᱤ ᱛᱟᱣᱟᱜ ᱛᱟᱨᱠᱚ ᱜᱮ ᱵᱩᱡᱷᱟᱹᱜᱼᱟ ᱚᱱᱟ ᱥᱚᱢᱚᱭ ᱫᱚ, ᱠᱟᱨᱚᱱ ᱱᱚᱣᱟ ᱥᱚᱢᱚᱭ ᱫᱚ ᱱᱚᱝᱠᱟᱱᱟᱜ, ᱤᱧ ᱴᱷᱮᱱ ᱡᱩᱫᱤ ᱜᱷᱩᱲᱤ ᱵᱟᱝ ᱦᱚᱸ ᱛᱟᱦᱮᱱᱟ, ᱢᱮᱱᱠᱷᱟᱱ ᱛᱟᱹᱣ ᱨᱮᱦᱚᱸ ᱚᱱᱮ ᱚᱱᱟ ᱨᱮᱰᱤᱭᱳ ᱥᱮᱱᱴᱟᱨ ᱟᱵᱚᱣᱟᱜ ᱥᱤᱸᱜᱟᱹᱲ ᱟᱠᱷᱲᱟ ᱮᱦᱚᱵ ᱞᱮᱱᱠᱷᱟᱱ ᱤᱧ ᱫᱚ ᱡᱮᱢᱚᱱ ᱟᱫᱚ ᱡᱟᱦᱟᱸ ᱨᱮᱜᱮ ᱵᱟᱹᱧ ᱛᱟᱦᱮᱸ, ᱤᱧ ᱴᱷᱮᱱ ᱜᱷᱩᱲᱤ ᱛᱟᱦᱮᱱ ᱟᱨ ᱵᱟᱝ ᱛᱟᱦᱮᱱ, ᱢᱟᱱᱮ ᱱᱩᱱᱟᱹᱜ ᱪᱷᱚᱴᱯᱚᱴ ᱤᱧ ᱵᱩᱡᱽ᱾ ᱟᱢ ᱫᱚᱢ ᱞᱟᱹᱭ ᱠᱮᱫᱟ ᱥᱮᱨᱮᱧ ᱜᱮ ᱡᱟᱹᱥᱛᱤᱢ ᱠᱩᱥᱤᱭᱟᱜᱼᱟ᱾ ᱟᱵᱚᱣᱟᱜ ᱦᱚᱲ ᱦᱚᱯᱚᱱᱟᱜ ᱥᱮᱨᱮᱧ ᱨᱮᱫᱚ ᱮᱞᱟᱠᱟᱨᱤ ᱚᱨᱥᱚᱝ ᱫᱚᱢᱮ ᱢᱮᱱᱟᱜᱼᱟ, ᱴᱚᱴᱷᱟᱠᱟᱨᱤ ᱨᱟᱦᱟ ᱛᱟᱵᱚᱱ᱾ ᱦᱮᱸ, ᱦᱮᱸ᱾ ᱛᱚ ᱦᱚᱸᱜᱼᱚᱭ ᱡᱮ ᱟᱵᱚ ᱡᱩᱫᱟᱹ ᱡᱩᱫᱟᱹ ᱨᱟᱦᱟ ᱛᱮᱵᱚᱱ, ᱴᱚᱴᱷᱟᱠᱟᱨᱤ ᱨᱟᱦᱟ ᱛᱮᱵᱚᱱ ᱥᱮᱨᱮᱧ ᱮᱫᱟ, ᱚᱠᱟ ᱞᱮᱠᱟ ᱟᱢᱟᱜ ᱦᱩᱫᱤᱥ? ᱱᱚᱣᱟ ᱠᱤ ᱴᱷᱤᱠ ᱦᱩᱭᱩᱜ ᱠᱟᱱᱟ ᱥᱮ ᱚᱠᱟ ᱞᱮᱠᱟᱢ ᱦᱩᱫᱤᱥᱟ ᱟᱢ? ᱟᱢ ᱚᱠᱟ ᱞᱮᱠᱟᱢ ᱟᱹᱭᱠᱟᱹᱣᱟ? ᱱᱚᱣᱟ ᱡᱟᱦᱟᱸ ᱟᱵᱚᱣᱟᱜ ᱥᱮᱨᱮᱧ ᱠᱚ ᱢᱮᱱᱟᱜᱼᱟ, ᱴᱚᱴᱷᱟᱠᱟᱨᱤ ᱢᱮᱱᱟᱜᱼᱟ, ᱥᱮ ᱟᱧᱪᱚᱞᱤᱠ ᱡᱟᱦᱟᱸ ᱥᱮᱨᱮᱧ ᱠᱚ ᱢᱮᱱᱟᱜᱼᱟ, ᱛᱚ ᱱᱚᱣᱟ ᱫᱚ ᱟᱵᱚ ᱫᱚ ᱚᱱᱠᱟ ᱛᱮᱜᱮ ᱵᱚᱱ ᱦᱮᱣᱟ ᱟᱨ ᱚᱱᱠᱟ ᱛᱮᱜᱮ ᱫᱤᱥᱚᱢ ᱫᱩᱱᱤᱭᱟᱹ ᱦᱚᱸ ᱪᱟᱞᱟᱜ ᱠᱟᱱ ᱜᱮᱛᱟᱵᱚᱱᱟ᱾ ᱠᱟᱨᱚᱱ ᱥᱟᱱᱛᱟᱲᱤ ᱦᱚᱸᱜᱼᱚᱭ ᱡᱟᱦᱟᱸ ᱥᱮᱨᱮᱧ, ᱴᱚᱴᱷᱟᱠᱟᱨᱤ ᱡᱟᱦᱟᱸ ᱨᱟᱦᱟ, ᱥᱟᱱᱛᱟᱲᱤ ᱥᱮᱨᱮᱧ ᱞᱟᱹᱭ ᱛᱮᱫᱚ ᱚᱱᱟᱜᱮ ᱤᱧᱤᱧ ᱵᱩᱡᱟ, ᱥᱮ ᱤᱧᱟᱹᱜ ᱡᱟᱦᱟᱸ ᱵᱩᱡᱽ, ᱥᱟᱱᱛᱟᱲᱤ ᱥᱮᱨᱮᱧ ᱫᱚ ᱟᱞᱟᱫᱟ ᱠᱳᱱᱳ ᱥᱮᱨᱮᱧ ᱵᱟᱝ ᱠᱟᱱᱟ᱾ ᱥᱟᱱᱛᱟᱲᱤ ᱥᱮᱨᱮᱧ ᱞᱟᱹᱭ ᱛᱮᱫᱚ ᱚᱱᱟᱜᱮ ᱵᱩᱡᱷᱟᱹᱜᱼᱟ ᱡᱟᱦᱟᱸ ᱫᱚ ᱥᱟᱱᱛᱟᱲ ᱡᱟᱹᱛ ᱟᱠᱚᱣᱟᱜ ᱠᱟᱹᱢᱤ ᱨᱮᱠᱚ ᱥᱮᱨᱮᱧᱟ, ᱚᱱᱟᱜᱮ ᱛᱟᱠᱚ ᱥᱮᱨᱮᱧ᱾ ᱮᱨᱯᱚᱨ ᱫᱚ ᱫᱚᱝ ᱡᱚᱠᱷᱟ ᱡᱮᱢᱚᱱ ᱠᱚ ᱥᱮᱨᱮᱧ, ᱫᱚᱝ ᱞᱟᱹᱭ ᱛᱮᱫᱚ ᱪᱷᱟᱹᱴᱭᱟᱹᱨ ᱨᱮ ᱢᱤᱫ ᱨᱚᱠᱚᱢ ᱠᱚ ᱥᱮᱨᱮᱧ ᱠᱮᱫ, ᱠᱤᱱᱛᱩ ᱚᱠᱟ ᱪᱷᱟᱹᱴᱭᱟᱹᱨ ᱨᱮᱠᱚ ᱥᱮᱨᱮᱧᱟ, ᱚᱱᱟ ᱫᱚ ᱦᱟᱱᱮ ᱵᱟᱨᱮᱛ ᱵᱟᱹᱨᱭᱟᱹᱛ ᱠᱚᱠᱚ ᱮᱱᱮᱡ ᱥᱮᱨᱮᱧ, ᱚᱱᱠᱟ ᱫᱚ ᱵᱟᱝ ᱠᱟᱱᱟ ᱛᱚ᱾ ᱤᱛᱩᱫ ᱥᱤᱸᱫᱩᱨ ᱡᱚᱠᱷᱟ ᱡᱟᱦᱟᱸ ᱠᱚ ᱥᱮᱨᱮᱧᱟ, ᱚᱱᱠᱟ ᱫᱚ ᱵᱟᱝ ᱠᱟᱱᱟ᱾ ᱠᱤᱱᱛᱩ ᱚᱱᱟ ᱧᱮᱞ ᱦᱩᱭᱟ, ᱱᱩᱠᱩ ᱮᱴᱟᱜ ᱠᱚᱣᱟᱜ ᱦᱚᱸ, ᱮᱴᱟᱜ ᱴᱚᱴᱷᱟ ᱠᱚᱨᱮᱱ ᱦᱚᱸ, ᱩᱱᱠᱩᱣᱟᱜ ᱦᱚᱸ ᱨᱟᱦᱟ ᱠᱟᱹᱡ ᱦᱟᱱᱛᱮ ᱱᱟᱛᱮ ᱦᱩᱭ ᱫᱟᱲᱮᱭᱟᱜᱼᱟ, ᱠᱤᱱᱛᱩ ᱵᱮᱯᱟᱨ ᱛᱮᱫ ᱫᱚ ᱠᱤᱱᱛᱩ ᱢᱤᱫ ᱜᱮᱭᱟ᱾ ᱢᱤᱫ ᱜᱮᱭᱟ᱾ ᱚᱱᱟ ᱢᱤᱫ ᱜᱮᱭᱟ᱾ ᱡᱮᱞᱮᱠᱟ ᱟᱨᱦᱚᱸ ᱱᱟᱥᱮᱱᱟᱜ ᱞᱟᱝ ᱜᱟᱞᱢᱟᱨᱟᱣ ᱫᱟᱲᱮᱭᱟᱜᱼᱟ᱾ ᱟᱢ ᱛᱚ ᱞᱟᱹᱭ ᱠᱮᱫᱟᱢ ᱟᱢᱟᱜ ᱚᱲᱟᱜ ᱫᱚ ᱥᱤᱞᱫᱟᱹ, ᱥᱤᱞᱫᱟᱹ ᱫᱤᱥᱚᱢ ᱨᱮ᱾ ᱛᱚ ᱥᱤᱞᱫᱟᱹ ᱫᱤᱥᱚᱢ ᱥᱮᱱᱟᱜ ᱡᱟᱦᱟᱸ ᱨᱟᱹᱲ, ᱡᱟᱦᱟᱸ ᱨᱟᱦᱟ, ᱟᱵᱟᱨ ᱡᱩᱫᱤ ᱦᱟᱱᱛᱮ ᱫᱤᱱᱟᱡᱽᱯᱩᱨ ᱮᱢ ᱞᱟᱹᱭ, ᱢᱟᱞᱫᱟ ᱥᱮᱫ, ᱢᱩᱨᱥᱤᱫᱟᱵᱟᱫᱽ ᱥᱮᱫ, ᱩᱱᱠᱩᱣᱟᱜ ᱟᱨᱚ ᱡᱩᱫᱟᱹ ᱞᱮᱠᱟ ᱨᱟᱹᱲ ᱨᱟᱦᱟ ᱠᱟᱱᱟ᱾ ᱚᱱᱛᱮᱱᱟᱜ ᱟᱸᱡᱚᱢ ᱫᱚ ᱟᱵᱚ ᱫᱚ ᱵᱟᱵᱚᱱ ᱦᱮᱣᱟ, ᱫᱚᱠᱠᱷᱤᱱ ᱵᱚᱝᱜᱚ ᱨᱮ ᱡᱟᱦᱟᱸᱭ ᱵᱚᱱ ᱛᱟᱦᱮᱱᱟ᱾ ᱛᱚ ᱚᱱᱛᱮᱱᱟᱜ ᱥᱮᱨᱮᱧ ᱚᱠᱟ ᱞᱮᱠᱟ ᱟᱸᱡᱚᱢ ᱠᱟᱛᱮ ᱟᱢ ᱚᱠᱟ ᱞᱮᱠᱟᱢ ᱟᱴᱠᱟᱨᱟ? ᱤᱧ ᱫᱚ ᱩᱱᱠᱩᱣᱟᱜ ᱦᱚᱸ ᱫᱚᱢᱮ ᱵᱷᱟᱜᱮ ᱜᱤᱧ ᱵᱩᱡᱟ᱾ ᱠᱟᱨᱚᱱ ᱠᱟᱛᱷᱟ ᱦᱩᱭᱩᱜ ᱠᱟᱱᱟ ᱱᱚᱝᱠᱟ, ᱟᱵᱚ ᱫᱚ ᱡᱷᱟᱹᱞ ᱡᱷᱟᱹᱞ ᱡᱩᱫᱤ ᱵᱚᱱ ᱛᱟᱦᱮᱱᱟ, ᱯᱷᱟᱨᱟᱠ ᱯᱷᱟᱨᱟᱠ, ᱟᱵᱚᱣᱟᱜ ᱨᱚᱲ ᱦᱟᱱᱠᱩᱣᱟᱜ ᱨᱚᱲ ᱨᱮ ᱛᱚᱯᱷᱟᱛ ᱦᱩᱭ ᱫᱟᱲᱮᱭᱟᱜᱼᱟ᱾ ᱢᱚᱱᱮ ᱢᱮ, ᱱᱩᱠᱩ ᱥᱤᱞᱫᱟᱹ ᱫᱤᱥᱚᱢ ᱨᱮ ᱡᱟᱦᱟᱸᱭ ᱦᱚᱲ ᱱᱤᱛᱚᱜ ᱢᱮᱱᱟᱜ ᱠᱚᱣᱟ, ᱱᱩᱠᱩ ᱜᱮ ᱩᱱ ᱡᱚᱠᱷᱟ ᱱᱟᱢᱟᱞ ᱠᱟᱪᱟᱲ ᱥᱮᱱ ᱠᱟᱛᱮ ᱦᱟᱱᱮ ᱚᱱᱛᱮ ᱨᱮᱠᱚ ᱛᱟᱦᱮᱸᱭᱮᱱ, ᱚᱱᱛᱮ ᱞᱮᱠᱟᱛᱮ ᱚᱱᱛᱮ ᱞᱮᱠᱟᱛᱮ ᱩᱱᱠᱩ ᱠᱚ ᱨᱟᱦᱟᱭᱮᱫ, ᱚᱱᱠᱟ ᱞᱮᱠᱟᱛᱮ ᱠᱚ ᱨᱟᱹᱲᱮᱫ᱾ ᱟᱨ ᱚᱱᱟ ᱦᱤᱥᱟᱹᱵ ᱛᱮᱜᱮ ᱩᱱᱠᱩᱣᱟᱜ ᱡᱷᱚᱛᱚ ᱠᱤᱪᱷᱩ ᱠᱟᱹᱢᱤ ᱠᱟᱹᱥᱱᱤ ᱠᱚ ᱪᱟᱞᱟᱜ ᱠᱟᱱ ᱛᱟᱠᱚ᱾ ᱛᱟᱦᱞᱮ ᱚᱸᱰᱮ ᱫᱚ ᱠᱷᱟᱹᱞᱤ ᱤᱧᱟᱹᱜ ᱜᱮ ᱵᱮᱥᱟ ᱱᱚᱣᱟ ᱞᱟᱹᱭ ᱫᱚ ᱤᱧ ᱫᱚ ᱥᱤᱠᱟᱹᱨᱤᱧ ᱵᱟᱝ ᱠᱟᱱᱟ, ᱡᱷᱚᱛᱚ ᱜᱮ ᱴᱷᱤᱠ ᱛᱟᱵᱚᱱᱟ᱾ ᱡᱷᱚᱛᱚ ᱜᱮ ᱱᱟᱯᱟᱭᱟ, ᱡᱷᱚᱛᱚ ᱜᱮ ᱴᱷᱤᱠᱟ᱾ ᱟᱨ ᱢᱟᱱᱰᱤ ᱜᱚᱢᱠᱮ, ᱱᱤᱛᱚᱜ ᱟᱢ ᱛᱚ ᱟᱹᱛᱩ ᱫᱤᱥᱚᱢ ᱠᱚᱨᱮ ᱦᱚᱸᱢ ᱫᱟᱬᱟᱱᱟ, ᱟᱭᱢᱟ ᱴᱚᱴᱷᱟ ᱠᱚᱨᱮᱢ ᱫᱟᱬᱟᱱᱟ᱾ ᱱᱤᱛᱚᱜ ᱟᱵᱚ ᱦᱚᱲ ᱦᱚᱯᱚᱱ ᱥᱟᱱᱛᱟᱲᱤ ᱟᱠᱷᱲᱟ ᱪᱮᱫ ᱞᱮᱠᱟ ᱠᱚ ᱟᱸᱡᱚᱢ ᱮᱫᱟ? ᱥᱟᱱᱛᱟᱲᱤ ᱟᱠᱷᱲᱟ ᱫᱚ ᱤᱧ ᱡᱟᱦᱟᱸ ᱠᱚᱨᱮᱧ ᱪᱟᱞᱟᱜᱼᱟ, ᱱᱚᱣᱟ ᱠᱚᱨᱮ ᱫᱚᱠᱚ ᱟᱸᱡᱚᱢ ᱜᱮᱭᱟ, ᱵᱟᱠᱚ ᱟᱸᱡᱚᱢᱟ ᱱᱚᱝᱠᱟᱱ ᱠᱟᱛᱷᱟ ᱫᱚ ᱠᱤᱱᱛᱩ ᱵᱟᱝ ᱠᱟᱱᱟ᱾ ᱥᱟᱱᱛᱟᱲᱤ ᱟᱠᱷᱲᱟ ᱟᱢ ᱠᱤ ᱚᱱᱠᱟ ᱡᱟᱦᱟᱸᱭᱮᱢ ᱞᱟᱹᱭ ᱟᱠᱟᱫ ᱠᱚᱣᱟ, ᱤᱧ ᱡᱮᱢᱚᱱ ᱥᱟᱱᱛᱟᱲᱤ ᱟᱠᱷᱲᱟ ᱟᱸᱡᱚᱢ ᱨᱮᱱᱟᱜ ᱢᱤᱫᱴᱟᱝ ᱦᱮᱣᱟ ᱢᱮᱱᱟᱜ ᱛᱤᱧᱟ, 36 ᱵᱚᱪᱷᱚᱨ ᱫᱷᱩᱨᱤᱭᱟᱹ ᱥᱟᱱᱛᱟᱲᱤ ᱟᱠᱷᱲᱟᱧ ᱟᱸᱡᱚᱢ ᱟᱹᱜᱩᱭᱮᱫᱟ, ᱟᱯᱮ ᱦᱚᱸ ᱚᱱᱠᱟ ᱟᱸᱡᱚᱢ ᱯᱮ, ᱦᱚᱸ ᱚᱱᱠᱟᱱ ᱠᱟᱛᱷᱟ ᱠᱤ ᱟᱢ ᱞᱟᱹᱭ ᱵᱟᱲᱟᱭ ᱜᱮᱭᱟᱢ ᱡᱟᱦᱟᱸᱭ ᱠᱚᱴᱷᱮᱱ? ᱵᱟᱝ, ᱤᱧ ᱫᱚ ᱵᱟᱹᱧ ᱢᱮᱛᱟ ᱠᱚᱣᱟ᱾ ᱪᱮᱫᱟᱜ? ᱵᱟᱹᱧ ᱢᱮᱛᱟ ᱠᱚᱣᱟ ᱤᱱᱟᱹ ᱠᱷᱟᱹᱛᱤᱨ ᱛᱮ, ᱢᱟᱹᱱᱢᱤᱭᱟᱜ ᱡᱷᱚᱛᱚ ᱦᱚᱲᱟᱜ ᱠᱟᱹᱢᱤ ᱜᱮ ᱟᱞᱟᱫᱟ ᱟᱞᱟᱫᱟ᱾ ᱚᱠᱚᱭᱟᱜ ᱠᱟᱹᱢᱤ ᱚᱠᱟ ᱞᱮᱠᱟᱛᱮ ᱚᱠᱟ ᱥᱚᱢᱚᱭᱮ ᱮᱢ ᱫᱟᱲᱮᱭᱟᱜᱼᱟ ᱥᱮ ᱵᱟᱭ ᱮᱢ ᱫᱟᱲᱮᱭᱟᱜᱼᱟ, ᱩᱱᱤ ᱤᱧᱤᱧ ᱢᱮᱛᱟᱭᱟ ᱟᱸᱡᱚᱢ ᱢᱮ, ᱚᱱᱠᱟ ᱫᱚ ᱵᱟᱝ᱾ ᱠᱤᱱᱛᱩ ᱡᱟᱦᱟᱸ ᱟᱭᱟᱜ ᱵᱷᱤᱛᱨᱤ ᱠᱷᱚᱱ ᱚᱱᱟ ᱨᱟᱹᱥᱠᱟᱹ ᱦᱤᱡᱩᱜ ᱢᱟ᱾ ᱚᱱᱟ ᱫᱚ ᱚᱱᱟ ᱨᱮᱱᱟᱜ ᱦᱮᱡ, ᱢᱟᱱᱮ ᱚᱱᱟ ᱨᱟᱹᱥᱠᱟᱹ ᱟᱭᱟᱜ ᱢᱚᱱᱮᱛᱮ ᱦᱤᱡᱩᱜ, ᱚᱱᱟ ᱜᱮ ᱨᱟᱹᱥᱠᱟᱹ ᱠᱟᱱᱟ᱾ ᱟᱭᱟᱜ ᱢᱚᱱᱮᱛᱮ ᱡᱩᱫᱤ ᱵᱟᱝ ᱦᱩᱭᱩᱜᱼᱟ, ᱦᱚᱲ ᱞᱟᱹᱭ ᱠᱟᱛᱮ ᱚᱱᱟ ᱟᱸᱡᱚᱢ ᱦᱚᱪᱚ ᱨᱮᱱᱟᱜ ᱫᱚ ᱠᱳᱱᱳ ᱡᱩᱠᱛᱤ ᱵᱟᱹᱱᱩᱜ, ᱤᱧ ᱫᱩᱧ ᱢᱚᱱᱮᱭᱟ᱾ ᱟᱹᱰᱤ ᱱᱟᱯᱟᱭᱮᱢ ᱞᱟᱹᱭ ᱠᱟᱫᱟ᱾ ᱢᱟᱱᱰᱤ ᱜᱚᱢᱠᱮ, 36 ᱵᱚᱪᱷᱚᱨ ᱫᱷᱩᱨᱤᱭᱟᱹ, ᱞᱮᱛᱟᱲ ᱜᱮ ᱵᱟᱝ ᱨᱮᱦᱚᱸ ᱞᱟᱹᱭ ᱜᱟᱱᱚᱜᱼᱟ, 36 ᱵᱚᱪᱷᱚᱨ ᱫᱷᱩᱨᱤᱭᱟᱹ ᱜᱮ ᱟᱢ ᱥᱟᱱᱛᱟᱲᱤ ᱟᱠᱷᱲᱟᱢ ᱟᱸᱡᱚᱢ ᱮᱫᱟ᱾ ᱱᱚᱣᱟ ᱟᱢᱟᱜ ᱟᱸᱡᱚᱢ ᱨᱮᱱᱟᱜ ᱚᱵᱷᱤᱜᱽᱜᱚᱛᱟ ᱠᱷᱚᱱ ᱥᱟᱱᱛᱟᱲᱤ ᱟᱠᱷᱲᱟ ᱵᱟᱵᱚᱫ ᱛᱮ ᱟᱢᱟᱜ ᱡᱩᱫᱤ ᱱᱟᱥᱮᱱᱟᱜ ᱫᱤᱥ ᱦᱩᱫᱤᱥ ᱠᱟᱛᱷᱟᱢ ᱞᱟᱹᱭᱟ᱾ ᱥᱟᱱᱛᱟᱲᱤ ᱨᱮᱱᱟᱜ ᱡᱟᱦᱟᱸ ᱫᱤᱥ ᱦᱩᱫᱤᱥ, ᱡᱟᱦᱟᱸ ᱟᱵᱚ ᱟᱠᱷᱲᱟ ᱠᱷᱚᱱ, ᱱᱚᱣᱟ ᱫᱤᱥ ᱦᱩᱫᱤᱥ ᱠᱟᱛᱷᱟ ᱞᱟᱹᱭ ᱛᱮᱫᱚ ᱤᱧ ᱫᱚ ᱱᱤᱭᱟᱹᱜᱤᱧ ᱞᱟᱹᱭᱟ᱾ ᱪᱮᱫ ᱞᱮᱠᱟ ᱦᱩᱭᱩᱜ ᱠᱟᱱᱟ ᱟᱠᱷᱲᱟ, ᱚᱠᱟ ᱞᱮᱠᱟ ᱦᱩᱭ ᱞᱮᱱᱠᱷᱟᱱ ᱱᱟᱯᱟᱭᱚᱜᱼᱟ, ᱦᱚᱸ ᱚᱱᱟ ᱠᱟᱛᱷᱟ ᱠᱚ᱾ ᱥᱟᱱᱛᱟᱲᱤ ᱟᱠᱷᱲᱟ ᱡᱟᱦᱟᱸ ᱦᱩᱭᱩᱜ ᱠᱟᱱᱟ, ᱱᱚᱣᱟ ᱫᱚ ᱟᱹᱰᱤ ᱵᱮᱥ ᱦᱩᱭᱩᱜ ᱠᱟᱱᱟ᱾ ᱢᱮᱱᱠᱷᱟᱱ ᱛᱟᱹᱣ ᱨᱮᱦᱚᱸ ᱞᱟᱹᱭᱚᱜᱚᱜᱼᱟ ᱡᱮ ᱱᱚᱣᱟ ᱫᱚ ᱥᱚᱢᱚᱭ ᱛᱮᱫ ᱫᱚ ᱠᱟᱹᱡ ᱠᱚᱢ ᱧᱚᱜ ᱮᱱ ᱛᱟᱵᱚᱱᱟ᱾ ᱠᱟᱡᱮ ᱟᱵᱚᱣᱟᱜ ᱰᱷᱮᱨ ᱩᱛᱟᱹᱨ ᱠᱟᱹᱢᱤ ᱠᱚ ᱯᱟᱞᱮᱱ ᱢᱮᱱᱟᱜᱼᱟ, ᱡᱟᱦᱟᱸ ᱫᱚ ᱥᱚᱢᱚᱭ ᱛᱟᱦᱮᱱ ᱛᱟᱵᱚ ᱠᱷᱟᱱ ᱱᱚᱣᱟ ᱟᱠᱷᱲᱟ ᱠᱷᱚᱱ ᱜᱮ ᱟᱵᱚ ᱵᱚᱱ ᱯᱟᱥᱱᱟᱣ ᱫᱟᱲᱮ ᱠᱮᱭᱟ, ᱢᱮᱱᱠᱷᱟᱱ ᱥᱚᱢᱚᱭ ᱵᱟᱹᱱᱩᱜ ᱛᱮᱜᱮ ᱯᱟᱞᱮᱱ ᱚᱠᱟ ᱞᱮᱠᱟᱛᱮ ᱟᱫᱚ ᱚᱱᱟ ᱩᱱ ᱡᱷᱟᱹᱞ ᱫᱚ ᱵᱟᱵᱚᱱ ᱪᱟᱞᱟᱣ ᱫᱟᱲᱮᱭᱟᱜ ᱠᱟᱱᱟ᱾ ᱠᱟᱡᱮ ᱱᱚᱣᱟ ᱡᱩᱫᱤ ᱟᱵᱚ ᱥᱟᱱᱛᱟᱲᱤ ᱟᱠᱷᱲᱟ ᱟᱨᱦᱚᱸ ᱵᱮᱥ ᱴᱷᱤᱠ ᱫᱚ ᱩᱱ ᱜᱮᱵᱚᱱ ᱫᱟᱲᱮᱭᱟᱜᱼᱟ ᱡᱩᱫᱤ ᱥᱚᱢᱚᱭ ᱵᱮᱥᱤ ᱵᱚᱱ ᱧᱟᱢ ᱠᱮᱭᱟ᱾ ᱤᱱᱟᱹ ᱢᱤᱫᱴᱟᱝ᱾ ᱟᱨ ᱢᱤᱫᱴᱟᱝ ᱦᱩᱭᱩᱜ ᱠᱟᱱᱟ, ᱱᱚᱰᱮᱱ ᱡᱟᱦᱟᱸᱭ ᱠᱚ ᱱᱤᱛᱚᱜ ᱫᱷᱟᱹᱨᱤᱡ ᱛᱮ ᱥᱟᱱᱛᱟᱲᱤ ᱟᱠᱷᱲᱟ ᱡᱟᱦᱟᱸ ᱪᱟᱞᱟᱜ ᱠᱟᱱ, ᱡᱟᱦᱟᱸ ᱫᱟᱭᱤᱛᱛᱚ ᱟᱛᱮ ᱡᱟᱦᱟᱸᱭ ᱮᱱᱛᱮ ᱟᱵᱚ ᱠᱚ ᱠᱟᱹᱢᱤ ᱠᱟᱱ ᱛᱟᱵᱚᱱ, ᱦᱚᱸᱜᱼᱚ ᱱᱚᱣᱟ ᱡᱤᱱᱤᱥ ᱦᱟᱯᱮᱱ ᱫᱤᱱ ᱨᱮ ᱟᱞᱚ ᱦᱩᱪᱟᱹᱜᱚᱜ, ᱠᱟᱨᱚᱱ ᱱᱚᱣᱟ ᱫᱚ ᱡᱟᱹᱛ ᱨᱮᱱᱟᱜ ᱠᱟᱱᱟ, ᱱᱚᱣᱟ ᱫᱟᱭᱤᱛᱛᱚ ᱫᱚ ᱟᱵᱚᱣᱟᱜ ᱠᱟᱱᱟ, ᱱᱚᱣᱟ ᱫᱚᱦᱚᱭᱟᱵᱚᱱ ᱪᱤᱠᱟᱹᱛᱮ ᱵᱷᱟᱜᱮᱛᱮ, ᱟᱵᱚᱨᱮᱱ ᱦᱚᱲ ᱵᱚᱱ ᱟᱸᱡᱚᱢ ᱦᱚᱪᱚ ᱠᱚᱣᱟ ᱪᱤᱠᱟᱹᱛᱮ, ᱱᱚᱣᱟ ᱫᱟᱭᱤᱛᱛᱚ ᱫᱚ ᱛᱟᱹᱦᱩ ᱛᱮ ᱱᱩᱠᱩ ᱥᱟᱱᱛᱟᱲᱤ ᱥᱟᱯᱲᱟᱣ ᱠᱚ, ᱥᱟᱥᱟᱯᱲᱟᱣ ᱠᱚ, ᱟᱨ ᱵᱟᱝᱠᱷᱟᱱ ᱱᱩᱠᱩ ᱠᱚ ᱡᱟᱦᱟᱸᱭ ᱠᱚ ᱟᱛᱮᱱ ᱫᱟᱨᱟᱢ ᱟᱠᱟᱫ, ᱱᱩᱠᱩᱣᱟᱜ ᱢᱤᱞᱚᱱ ᱫᱚ ᱠᱤᱱᱛᱩ ᱟᱹᱰᱤ ᱢᱟᱨᱟᱝ, ᱟᱹᱰᱤ ᱫᱟᱢᱟᱱ ᱠᱟᱱᱟ᱾ ᱱᱚᱰᱮ ᱠᱷᱚᱱ ᱫᱚ ᱯᱩᱨᱟᱹᱯᱩᱨᱤ ᱫᱟᱭᱤᱛᱛᱚ ᱢᱮᱱᱟᱜᱼᱟ ᱥᱮᱱᱴᱟᱨ ᱠᱷᱚᱱ, ᱡᱮ ᱤᱧ ᱨᱮᱱ ᱦᱚᱲ ᱪᱤᱠᱟᱹᱛᱮ ᱵᱮᱥᱤᱧ ᱟᱸᱡᱚᱢ ᱦᱚᱪᱚ ᱠᱚ, ᱢᱟᱹᱱᱢᱤ ᱪᱤᱠᱟᱹᱛᱮ ᱵᱮᱥᱤᱧ ᱟᱸᱡᱚᱢ ᱦᱚᱪᱚ ᱠᱚ, ᱪᱤᱠᱟᱹᱛᱤᱧ ᱠᱩᱥᱤ ᱦᱚᱪᱚ ᱠᱚ, ᱤᱧᱟᱹᱜ ᱞᱟᱹᱭ ᱵᱷᱤᱛᱨᱤ ᱨᱮ ᱡᱮᱢᱚᱱ ᱡᱟᱦᱟᱱ ᱟᱴᱠᱮᱴᱚᱬᱮ ᱟᱞᱚ ᱦᱩᱭᱩᱜ, ᱤᱧᱟᱹᱜ ᱞᱟᱹᱭ ᱵᱷᱤᱛᱨᱤ ᱨᱮ ᱠᱳᱱᱳ ᱚᱥᱯᱚᱥᱴᱚᱛᱟ ᱟᱞᱚ ᱦᱩᱭᱩᱜ᱾ ᱱᱚᱣᱟ ᱠᱚ ᱚᱱᱛᱮᱧ ᱞᱟᱹᱭᱟ ᱡᱮ ᱱᱚᱜᱼᱚ ᱱᱚᱣᱟ ᱠᱚ ᱠᱚᱢ ᱥᱮ ᱠᱚᱢ ᱵᱟᱹᱡᱟᱹᱭ ᱛᱟᱦᱮᱱ᱾ ᱟᱹᱰᱤ ᱟᱹᱰᱤ ᱥᱟᱨᱦᱟᱣ, ᱢᱟᱱᱰᱤ ᱜᱚᱢᱠᱮ᱾ ᱟᱹᱰᱤ ᱱᱟᱯᱟᱭ ᱫᱤᱥ ᱦᱩᱫᱤᱥᱮᱢ ᱥᱚᱫᱚᱨ ᱠᱮᱫᱟ᱾ ᱚᱱᱟ ᱥᱟᱶᱛᱮ ᱛᱮᱦᱮᱧ ᱥᱟᱱᱛᱟᱲᱤ ᱟᱠᱷᱲᱟ ᱨᱮ ᱦᱮᱡ ᱠᱟᱛᱮ ᱦᱚᱸᱜᱼᱚᱭ ᱡᱮ ᱟᱢᱟᱜ ᱥᱟᱱᱛᱟᱲᱤ ᱟᱠᱷᱲᱟ ᱦᱚᱸᱜᱼᱚᱭ ᱡᱮ ᱱᱩᱱ ᱥᱮᱨᱢᱟ ᱫᱷᱩᱨᱤᱭᱟᱹ ᱟᱸᱡᱚᱢᱮᱫᱟᱢ, ᱟᱸᱡᱚᱢ ᱨᱮᱱᱟᱜ ᱢᱤᱫᱴᱟᱝ ᱦᱮᱣᱟ ᱛᱮᱭᱟᱨ ᱟᱠᱟᱱ ᱛᱟᱢᱟ, ᱦᱚᱸᱜᱼᱚ ᱱᱟ ᱵᱟᱵᱚᱫ ᱛᱮ ᱟᱹᱰᱤ ᱜᱚᱱᱚᱝᱟᱱ ᱠᱟᱛᱷᱟ ᱠᱚᱢ ᱞᱟᱹᱭ ᱠᱮᱫ ᱛᱟᱵᱚᱱᱟ᱾ ᱥᱟᱱᱛᱟᱲᱤ ᱟᱠᱷᱲᱟ ᱨᱮ ᱥᱮᱴᱮᱨ ᱠᱷᱟᱹᱛᱤᱨ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱟᱹᱛᱷᱟᱹᱢ ᱥᱟᱨᱦᱟᱣ ᱞᱮ ᱪᱟᱞᱟᱢ ᱠᱟᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱥᱤᱝᱨᱟᱹᱭ ᱢᱟᱱᱰᱤ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚ ᱛᱟᱦᱮᱸ ᱠᱟᱱᱟ ᱯᱚᱨᱤᱢᱚᱞ ᱦᱮᱢᱵᱨᱚᱢ᱾ ᱞᱟᱹᱭ ᱛᱚᱨᱟ ᱞᱟᱹᱠ ᱠᱟᱱᱟ, ᱱᱤᱭᱟᱹ ᱫᱚ 2011 ᱥᱟᱞᱮ ᱨᱮ ᱨᱮᱠᱚᱨᱰᱤᱝ ᱦᱩᱭ ᱞᱮᱱᱟ᱾ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱯᱮ ᱟᱸᱡᱚᱢᱟ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱥᱮᱨᱮᱧ᱾ ᱟᱸᱡᱚᱢᱟᱯᱮ ᱵᱟᱵᱩᱞᱟᱞ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱟᱨ ᱩᱪᱷᱟᱹᱱᱚᱜᱼᱟ ᱦᱚᱲ ᱦᱚᱯᱚᱱ ᱠᱚ ᱢᱩᱫᱽᱨᱮ ᱥᱩᱞᱩᱠ ᱥᱟᱹᱜᱟᱹᱭ ᱟᱨ ᱡᱩᱢᱤᱫ ᱫᱟᱲᱮ, ᱱᱤᱭᱟᱹ ᱵᱟᱵᱚᱛ ᱛᱮ ᱜᱟᱞᱢᱟᱨᱟᱣ᱾ ᱜᱟᱞᱢᱟᱨᱟᱣ ᱨᱮᱠᱚ ᱥᱮᱞᱮᱫᱚᱜᱼᱟ ᱱᱚᱵᱤᱱ ᱵᱮᱥᱨᱟ, ᱪᱩᱱᱤᱵᱟᱞᱟ ᱦᱟᱸᱥᱫᱟ ᱟᱨ ᱯᱚᱨᱤᱢᱚᱞ ᱦᱮᱢᱵᱨᱚᱢ᱾ ᱱᱤᱛ ᱫᱚ ᱟᱸᱡᱚᱢ ᱛᱟᱵᱚᱱ ᱯᱮ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱥᱩᱞᱮᱠᱷᱟ ᱢᱩᱨᱢᱩ ᱟᱨ ᱯᱚᱫᱽᱫᱟᱵᱚᱛᱤ ᱴᱩᱰᱩ᱾ ᱵᱤᱨ ᱵᱩᱨᱩ ᱛᱟᱞᱟ᱾